ᱦᱟᱭ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱤᱧ ᱜᱮ ᱥᱩᱱᱤᱞ ᱟᱨ ᱟᱯᱮ ᱯᱮ ᱧᱮᱞᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱭᱩᱴᱩᱵᱽ ᱪᱮᱱᱮᱞ ᱢᱟ ᱠᱨᱤᱭᱮᱴ ᱟᱠᱟᱫᱟ ᱯᱮ, ᱠᱤᱱᱛᱩ ᱛᱷᱟᱢᱵᱱᱮᱞ ᱵᱟᱯᱮ ᱞᱟᱜᱟᱣ ᱫᱟᱲᱮᱭᱟᱜ ᱠᱟᱱᱟ ᱯᱮ᱾ ᱪᱮᱫᱟᱜ ᱞᱟᱹᱭ ᱢᱮᱥᱮ, ᱟᱯᱮ ᱡᱮᱦᱮᱛᱩ ᱛᱷᱟᱢᱵᱱᱮᱞ ᱵᱟᱯᱮ ᱞᱟᱜᱟᱣ ᱫᱟᱲᱮᱭᱟᱜ ᱠᱟᱱᱟ, ᱱᱚᱣᱟ ᱨᱮᱱᱟᱜ ᱪᱮᱫ ᱨᱤᱡᱮᱱ ᱢᱮᱱᱟᱜᱼᱟ? ᱡᱮ ᱯᱷᱳᱱ ᱱᱟᱢᱵᱟᱨ ᱵᱷᱮᱨᱤᱯᱷᱤᱠᱮᱥᱚᱱ ᱠᱚᱨᱟᱣ ᱦᱩᱭᱩᱜ ᱛᱟᱢᱟ, ᱟᱨ ᱟᱢᱟᱜ ᱪᱮᱱᱮᱞ ᱡᱩᱫᱤ ᱵᱟᱝ ᱵᱷᱮᱨᱤᱯᱷᱤᱠᱮᱥᱚᱱ ᱠᱚᱨᱟᱣ ᱫᱟᱲᱮᱭᱟᱜ ᱟᱢ, ᱛᱟᱦᱚᱞᱮ ᱟᱢ ᱛᱷᱟᱢᱵᱱᱮᱞ ᱞᱟᱜᱟᱣ ᱜᱮ ᱵᱟᱢ ᱫᱟᱲᱮᱭᱟᱜᱼᱟ᱾ ᱟᱯᱮ ᱪᱮᱱᱮᱞ ᱵᱷᱮᱨᱤᱯᱷᱤᱠᱮᱥᱚᱱ ᱟᱯᱮ, ᱯᱷᱳᱱ ᱱᱟᱢᱵᱟᱨ ᱮᱰ ᱟᱯᱮ, ᱚᱠᱟ ᱠᱷᱚᱱᱟᱜ, ᱠᱨᱳᱢ ᱠᱷᱚᱱᱟᱜ ᱪᱮᱫ ᱠᱟᱛᱮ ᱵᱷᱮᱨᱤᱯᱷᱤᱠᱮᱥᱚᱱ ᱦᱩᱭᱩᱜᱼᱟ ᱵᱟᱲᱟᱭ ᱜᱮᱭᱟ ᱯᱮ ᱛᱚ᱾ ᱤᱭᱩᱴᱩᱵᱽ ᱠᱷᱚᱱᱟᱜ ᱫᱚ ᱪᱮᱫ ᱦᱚᱸ ᱵᱟᱝ ᱫᱟᱲᱮᱭᱟᱜᱼᱟ ᱯᱮ, ᱟᱯᱮ ᱫᱚ ᱠᱨᱳᱢ ᱵᱨᱟᱣᱡᱟᱨ ᱞᱟᱲᱟ ᱦᱩᱭᱩᱜ ᱛᱟᱯᱮ, ᱠᱨᱳᱢ ᱵᱨᱟᱣᱡᱟᱨ ᱪᱟᱞᱟᱣ ᱠᱟᱛᱮ ᱥᱮᱴᱤᱝ ᱨᱮ ᱪᱟᱞᱟᱣ ᱠᱟᱛᱮ ᱦᱟᱸᱰᱮ ᱠᱷᱚᱱᱟᱜ ᱠᱚᱨᱟᱣ ᱦᱩᱭᱩᱜ ᱛᱟᱯᱮᱭᱟ᱾ ᱛᱚ ᱚᱱᱟ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ, ᱪᱮᱫ ᱞᱮᱠᱟ ᱠᱟᱛᱮ ᱠᱨᱳᱢ ᱵᱨᱟᱣᱡᱟᱨ ᱨᱮ ᱪᱟᱞᱟᱜ ᱟᱯᱮ, ᱪᱮᱫ ᱞᱮᱠᱟ ᱠᱟᱛᱮ ᱰᱮᱥᱠᱴᱚᱯ ᱢᱳᱰ ᱚᱱ ᱟᱯᱮ ᱟᱨ ᱪᱮᱫ ᱞᱮᱠᱟ ᱠᱟᱛᱮ ᱪᱮᱱᱮᱞ ᱵᱷᱮᱨᱤᱯᱷᱤᱠᱮᱥᱚᱱ ᱚᱯᱥᱮᱱ ᱯᱮ ᱩᱰᱩᱠᱟ᱾ ᱱᱚᱣᱟ ᱜᱮ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱟᱠᱟᱫᱟ ᱯᱩᱨᱟᱹ ᱥᱴᱮᱯ ᱵᱟᱭ ᱥᱴᱮᱯ᱾ ᱟᱥᱟᱭᱮᱫᱟᱹᱧ ᱡᱩᱫᱤ ᱧᱮᱞ ᱠᱷᱟᱱ ᱯᱮ ᱵᱩᱡᱽ ᱫᱟᱲᱮᱭᱟᱜᱼᱟ ᱯᱮ᱾ ᱥᱳ ᱜᱟᱛᱮ ᱠᱚ, ᱱᱤᱛᱚᱜ ᱧᱮᱞ ᱧᱟᱢ ᱯᱮ ᱠᱨᱳᱢ ᱵᱨᱟᱣᱡᱟᱨ ᱤᱧ ᱳᱯᱮᱱ ᱠᱟᱫᱟ᱾ ᱟᱯᱮ ᱦᱮᱡ ᱠᱟᱛᱮ ᱱᱚᱰᱮ ᱥᱮᱴᱤᱝ ᱨᱮ ᱦᱤᱡᱩᱜ ᱯᱮ᱾ ᱥᱮᱴᱤᱝ ᱨᱮ ᱦᱮᱡ ᱠᱟᱛᱮ ᱟᱯᱮ ᱱᱚᱰᱮ ᱡᱟᱥᱴ ᱚᱠᱟ ᱨᱮᱦᱚᱸ ᱵᱟᱝ ᱠᱞᱤᱠ ᱟᱯᱮ, ᱴᱷᱤᱠ ᱟᱪᱷᱮ? ᱟᱯᱮ ᱱᱚᱰᱮ ᱪᱮᱱᱮᱞ ᱨᱮ ᱴᱤᱯᱟᱹᱭᱟ ᱯᱮ᱾ ᱪᱮᱱᱮᱞ ᱨᱮ ᱴᱤᱯᱟᱹᱭᱟ ᱯᱮ᱾ ᱪᱮᱱᱮᱞ ᱨᱮ ᱴᱤᱯᱟᱹ ᱯᱚᱨ ᱟᱯᱮ ᱮᱰᱵᱷᱟᱱᱥ ᱥᱮᱴᱤᱝ ᱧᱮᱞ ᱧᱟᱢ ᱯᱮ, ᱵᱮᱥᱤᱠ ᱤᱱᱯᱷᱳ, ᱛᱟᱨᱯᱚᱨᱮ ᱯᱷᱤᱪᱟᱨ ᱮᱞᱤᱡᱤᱵᱤᱞᱤᱴᱤ, ᱯᱷᱤᱪᱟᱨ ᱮᱞᱤᱡᱤᱵᱤᱞᱤᱴᱤ ᱨᱮ ᱴᱤᱯᱟᱹᱭᱟ ᱯᱮ, ᱴᱷᱤᱠ ᱟᱪᱷᱮ? ᱱᱚᱰᱮ ᱴᱤᱯᱟᱹ ᱯᱚᱨ ᱱᱚᱰᱮ ᱤᱱᱮᱵᱚᱞ ᱯᱷᱟᱥᱴ ᱚᱯᱥᱮᱱ ᱢᱮᱱᱟᱜᱼᱟ, ᱛᱟᱨᱯᱚᱨᱮ ᱥᱮᱠᱮᱱᱰ ᱛᱟᱞᱟ ᱨᱮᱱᱟᱜ ᱚᱯᱥᱮᱱ ᱨᱮ, ᱴᱷᱤᱠ ᱟᱪᱷᱮ? ᱛᱟᱞᱟ ᱨᱮᱱᱟᱜ ᱚᱯᱥᱮᱱ ᱨᱮ ᱴᱤᱯᱟᱹᱭᱟ ᱯᱮ᱾ ᱛᱟᱞᱟ ᱨᱮᱱᱟᱜ ᱚᱯᱥᱮᱱ ᱨᱮ ᱴᱤᱯᱟᱹ ᱞᱮᱠᱷᱟᱱ ᱜᱮ ᱱᱚᱰᱮ ᱧᱮᱞ ᱧᱟᱢ ᱯᱮ ᱵᱷᱮᱨᱤᱯᱷᱟᱭ ᱯᱷᱳᱱ ᱱᱟᱢᱵᱟᱨ᱾ ᱮᱵᱟᱨ ᱟᱯᱮ ᱱᱚᱰᱮ ᱯᱷᱳᱱ ᱱᱟᱢᱵᱟᱨ ᱮᱢᱟ ᱯᱮ, ᱴᱷᱤᱠ ᱟᱪᱷᱮ? ᱮᱵᱟᱨ ᱱᱚᱰᱮ ᱴᱤᱯᱟᱹ ᱞᱮᱠᱷᱟᱱ ᱜᱮ ᱟᱯᱮ ᱠᱨᱳᱢ ᱵᱨᱟᱣᱡᱟᱨ ᱨᱮ ᱟᱨ ᱢᱤᱫ ᱫᱷᱟᱣ ᱞᱟᱲᱟᱜᱼᱟ, ᱴᱷᱤᱠ ᱟᱪᱷᱮ? ᱠᱨᱳᱢ ᱵᱨᱟᱣᱡᱟᱨ ᱞᱟᱲᱟᱭᱟ ᱯᱮ ᱱᱚᱝᱠᱟ ᱠᱟᱛᱮ, ᱤᱧ ᱡᱮᱨᱚᱠᱚᱢ ᱤᱧ ᱞᱟᱲᱟᱭᱮᱫᱟ᱾ ᱟᱯᱮ ᱱᱚᱰᱮ ᱞᱟᱲᱟ ᱞᱮᱠᱷᱟᱱ ᱜᱮ ᱱᱚᱰᱮ ᱧᱮᱞ ᱧᱟᱢ ᱯᱮ ᱥᱤᱞᱮᱠᱴ your country, first select ᱟᱯᱮ, ᱛᱟᱨᱯᱚᱨᱮ ᱞᱟᱛᱟᱨ ᱨᱮ ᱡᱮ ᱢᱤᱫᱴᱤᱡ ᱚᱯᱥᱮᱱ ᱢᱮᱱᱟᱜᱼᱟ, ᱱᱚᱰᱮ ᱟᱯᱮᱭᱟᱜ ᱯᱷᱳᱱ ᱱᱟᱢᱵᱟᱨ ᱮᱢᱟ ᱯᱮ᱾ ᱯᱷᱳᱱ ᱱᱟᱢᱵᱟᱨ ᱮᱢ ᱠᱟᱛᱮ ᱟᱯᱮ ᱱᱮᱠᱥᱴ ᱨᱮ ᱴᱤᱯᱟᱹ ᱜᱚᱫ ᱠᱟᱜ ᱯᱮ᱾ ᱱᱮᱠᱥᱴ ᱨᱮ ᱴᱤᱯᱟᱹ ᱞᱮᱠᱷᱟᱱ ᱢᱤᱫᱴᱤᱡ OTP ᱦᱤᱡᱩᱜᱼᱟ ᱪᱷᱚ ᱥᱚᱝᱠᱷᱟ ᱨᱮᱱᱟᱜ, ᱤᱱᱟᱹ ᱧᱮᱞ ᱧᱟᱢ ᱯᱮ, ᱤᱱᱟᱹ OTP ᱦᱮᱡ ᱮᱱᱟ᱾ ᱤᱧ ᱥᱚᱸᱜᱮ ᱥᱚᱸᱜᱮ ᱤᱱᱟᱹ OTP ᱴᱟ ᱠᱚᱯᱤ ᱠᱤᱫᱟᱹᱧ, ᱠᱚᱯᱤ ᱠᱟᱛᱮ ᱱᱚᱰᱮ ᱯᱮᱥᱴ ᱤᱭᱟᱹᱧ, ᱯᱮᱥᱴ ᱠᱟᱛᱮ ᱛᱟᱨᱯᱚᱨ ᱥᱟᱵᱢᱤᱴ ᱠᱤᱫᱟᱹᱧ᱾ ᱥᱟᱵᱢᱤᱴ ᱞᱮᱠᱷᱟᱱ ᱜᱮ ᱤᱧᱟᱹᱜ ᱪᱮᱱᱮᱞ ᱵᱷᱮᱨᱤᱯᱷᱤᱠᱮᱥᱚᱱ ᱦᱩᱭᱱᱟ᱾ ᱮᱵᱟᱨ ᱤᱧᱟᱹᱜ ᱤᱪᱪᱷᱟ ᱠᱩᱥᱤ ᱛᱷᱟᱢᱵᱱᱮᱞ, ᱮᱴᱨᱟᱠᱴᱤᱵᱷ ᱛᱷᱟᱢᱵᱱᱮᱞ ᱞᱟᱜᱟᱣ ᱫᱟᱲᱮᱭᱟᱜᱼᱟ᱾